ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ ᱱᱚᱝᱠᱟᱱ ᱵᱷᱤᱰᱤᱭᱳ ᱠᱚ ᱧᱮᱞᱛᱮ, ᱟᱹᱰᱤ ᱫᱩᱠ ᱵᱩᱡᱷᱟᱹᱜ ᱠᱟᱱᱟ᱾ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱚᱱᱟ ᱦᱚᱸ ᱟᱵᱚ ᱥᱟᱱᱛᱟᱲᱤ ᱟᱞᱵᱚᱢ ᱤᱱᱰᱟᱥᱴᱨᱤ ᱨᱮᱱ ᱡᱚ ᱦᱤᱨᱳᱭᱤᱱ, ᱧᱩᱛᱩᱢᱟᱱ ᱦᱤᱨᱳᱭᱤᱱ, ᱩᱱᱠᱩ ᱠᱚᱣᱟᱜ ᱵᱷᱤᱰᱤᱭᱳ ᱵᱷᱟᱭᱨᱟᱞᱚᱜ ᱠᱟᱱᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ, ᱪᱮᱫ ᱠᱷᱟᱹᱛᱤᱨ ᱪᱤᱠᱟᱹᱛᱮ ᱵᱷᱤᱰᱤᱭᱳ ᱵᱷᱟᱭᱨᱟᱞ ᱮᱱᱟ ᱟᱨ ᱚᱱᱠᱟᱱ ᱵᱷᱤᱰᱤᱭᱳ ᱪᱮᱫ ᱠᱷᱟᱹᱛᱤᱨ ᱠᱚ ᱥᱩᱴᱤᱝ ᱮᱫ ᱛᱟᱦᱮᱸᱜᱼᱟ? ᱢᱟᱱᱮ ᱯᱨᱟᱭᱵᱷᱮᱴ ᱵᱷᱤᱰᱤᱭᱳ ᱵᱚᱱ ᱞᱟᱹᱭ ᱫᱟᱲᱮᱭᱟᱜᱼᱟ, ᱩᱱᱟᱹᱜ ᱯᱨᱟᱭᱵᱷᱮᱴ ᱫᱚ ᱵᱟᱝᱟ, ᱮᱱᱛᱮ ᱨᱮᱦᱚᱸ ᱥᱮᱢᱤ ᱯᱨᱟᱭᱵᱷᱮᱴ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱦᱚᱸ ᱵᱷᱟᱭᱨᱟᱞ ᱠᱟᱛᱷᱟ ᱫᱚ ᱵᱟᱝ ᱛᱟᱦᱮᱸ ᱠᱟᱱᱟ, ᱱᱚᱣᱟ ᱵᱷᱤᱰᱤᱭᱳ ᱦᱚᱸ ᱯᱨᱟᱭᱵᱷᱮᱴ ᱨᱮᱜᱮ ᱛᱟᱦᱮᱸ ᱠᱚᱜ ᱠᱷᱟᱱ ᱫᱚ ᱱᱟᱯᱟᱭ ᱠᱚᱜᱼᱟ᱾ ᱟᱫᱚ ᱱᱤᱛᱚᱜ ᱥᱳᱥᱟᱞ ᱢᱤᱰᱤᱭᱟ ᱛᱮ ᱥᱮᱴᱮᱨ ᱦᱩᱭ ᱟᱠᱟᱱᱟ, ᱵᱷᱟᱭᱨᱟᱞ ᱵᱚᱨᱟᱛ ᱟᱠᱟᱱᱟ, ᱤᱧ ᱴᱷᱮᱡ ᱦᱚᱸ ᱥᱮᱴᱮᱨ ᱮᱱᱟ᱾ ᱟᱨᱦᱚᱸ ᱚᱱᱟᱧ ᱥᱟᱨᱪ ᱠᱮᱜᱼᱟ ᱡᱚᱠᱷᱚᱱ, ᱟᱹᱰᱤᱜᱟᱱ ᱦᱚᱲ ᱚᱱᱟ ᱠᱚ ᱟᱲᱟᱜ ᱦᱩᱭ ᱠᱮᱫ ᱜᱮᱭᱟ, ᱵᱷᱟᱭᱨᱟᱞ ᱟᱠᱟᱱᱟ᱾ ᱤᱧ ᱫᱚ ᱟᱹᱰᱤᱜᱟᱱᱤᱧ ᱛᱟᱭᱚᱢ ᱟᱠᱟᱱᱟ᱾ ᱟᱫᱚ ᱵᱷᱟᱭᱨᱟᱞ ᱵᱚᱨᱟᱛ ᱟᱠᱟᱱᱟ ᱡᱚᱠᱷᱚᱱ, ᱟᱫᱚ ᱤᱧ ᱦᱚᱸ ᱵᱟᱨ ᱯᱮ ᱯᱚᱫ ᱠᱟᱛᱷᱟ ᱞᱟᱹᱭ ᱥᱟᱱᱟ ᱠᱤᱫᱤᱧᱟ, ᱪᱮᱫᱟᱜ ᱥᱮ ᱵᱟᱹᱲᱤᱡ ᱡᱤᱱᱤᱥ ᱤᱧ ᱧᱮᱞ ᱠᱮᱜᱼᱟ, ᱵᱟᱹᱲᱤᱡ ᱡᱤᱱᱤᱥ ᱫᱚ ᱵᱟᱹᱧ ᱥᱟᱢᱵᱲᱟᱣ ᱫᱟᱲᱮᱭᱟᱜᱼᱟ᱾ ᱩᱱᱤ ᱫᱚ ᱟᱞᱮ ᱚᱲᱟᱜ ᱨᱤᱱᱤᱡ ᱮ ᱦᱩᱭ ᱠᱚᱜ ᱨᱮᱦᱚᱸᱭ, ᱵᱟᱦᱨᱮ ᱨᱤᱱᱤᱡ ᱮ ᱦᱩᱭ ᱠᱚᱜ ᱨᱮᱦᱚᱸᱭ, ᱵᱟᱹᱲᱤᱡ ᱡᱤᱱᱤᱥ ᱨᱮᱫᱚ ᱤᱧ ᱫᱚ ᱵᱟᱹᱧ ᱵᱚᱨᱫᱟᱥᱛ ᱫᱟᱲᱮᱭᱟᱜᱼᱟ᱾ ᱟᱨ ᱡᱟᱦᱟᱸ ᱟᱞᱵᱚᱢ ᱦᱤᱨᱳᱭᱤᱱ ᱠᱚᱣᱟᱜ ᱱᱚᱣᱟ ᱵᱷᱟᱭᱨᱟᱞᱚᱜ ᱠᱟᱱᱟ ᱡᱟᱦᱟᱸ ᱵᱷᱤᱰᱤᱭᱳ, ᱩᱱᱠᱩ ᱫᱚ ᱥᱟᱱᱛᱟᱲᱤ ᱤᱱᱰᱟᱥᱴᱨᱤ ᱨᱮᱱ ᱠᱟᱱᱟ ᱠᱚ᱾ ᱟᱨ ᱞᱟᱹᱭ ᱜᱟᱱᱚᱜᱚᱜᱼᱟ, ᱤᱧ ᱦᱚᱸ ᱥᱟᱱᱛᱟᱲᱤ ᱤᱱᱰᱟᱥᱴᱨᱤ ᱨᱤᱱᱤᱡ ᱢᱤᱫᱴᱟᱝ ᱦᱩᱰᱤᱧ ᱧᱚᱜ ᱯᱟᱨᱴ ᱠᱟᱹᱱᱟᱹᱧ᱾ ᱮᱱᱛᱮ ᱨᱮᱦᱚᱸ ᱡᱮᱦᱮᱛᱩ ᱟᱞᱮ ᱚᱲᱟᱜ ᱨᱮᱱ ᱠᱟᱱ ᱜᱮᱭᱟ ᱠᱚ, ᱮᱱᱛᱮ ᱨᱮᱦᱚᱸ ᱞᱟᱹᱞᱟᱹᱭᱤᱧ ᱵᱟᱫᱽᱫᱷᱚᱜ ᱠᱟᱱᱟ᱾ ᱟᱫᱚ ᱡᱩᱫᱤ ᱵᱟᱹᱧ ᱞᱟᱹᱭᱟ, ᱟᱜᱟᱢ ᱫᱤᱱ ᱨᱮ ᱦᱩᱭ ᱫᱟᱲᱮᱭᱟᱜᱼᱟ ᱟᱨᱦᱚᱸ ᱱᱚᱝᱠᱟᱱ ᱵᱷᱤᱰᱤᱭᱳ ᱵᱷᱟᱭᱨᱟᱞᱚᱜᱼᱟ᱾ ᱚᱱᱟ ᱠᱷᱟᱹᱛᱤᱨ ᱞᱟᱹᱞᱟᱹᱭᱤᱧ ᱵᱟᱫᱽᱫᱷᱚᱜ ᱠᱟᱱᱟ, ᱡᱮᱢᱚᱱ ᱟᱜᱟᱢ ᱫᱤᱱ ᱨᱮ ᱱᱚᱝᱠᱟᱱ ᱵᱷᱤᱰᱤᱭᱳ ᱠᱚᱫᱚ ᱟᱞᱚᱯᱮ ᱵᱷᱟᱭᱨᱟᱞᱟ᱾ ᱪᱮᱫᱟᱜ ᱟᱞᱚᱯᱮ ᱵᱷᱟᱭᱨᱟᱞᱟᱧ ᱞᱟᱹᱭᱮᱜᱼᱟ? ᱧᱮᱞ ᱯᱮ, ᱵᱮᱥ ᱢᱚᱱᱮ ᱦᱚᱸ ᱢᱮᱱᱟᱜ ᱠᱟᱜᱼᱟ, ᱵᱟᱹᱲᱤᱡ ᱢᱚᱱᱮ ᱦᱚᱸ ᱢᱮᱱᱟᱜ ᱠᱟᱜ ᱜᱮᱭᱟ᱾ ᱵᱮᱥᱟᱜ ᱫᱚᱵᱚᱱ ᱵᱷᱟᱭᱨᱟᱞ ᱨᱮᱦᱚᱸ, ᱫᱤᱥᱚᱢ ᱦᱚᱲ ᱠᱚ ᱧᱮᱞ ᱨᱮᱦᱚᱸ ᱴᱷᱤᱠ ᱜᱮᱭᱟ᱾ ᱚᱱᱟ ᱢᱮᱱᱛᱮ ᱡᱮ ᱵᱟᱹᱲᱤᱡᱟᱜ ᱵᱚᱱ ᱵᱷᱟᱭᱨᱟᱞᱟ, ᱚᱱᱟ ᱠᱤ ᱴᱷᱤᱠᱚᱜᱼᱟ? ᱡᱟᱦᱟᱸ ᱞᱮᱠᱟ ᱢᱤᱫᱴᱟᱝ ᱡᱩᱫᱤ ᱵᱚᱱ ᱞᱟᱹᱭᱟ, ᱵᱷᱤᱰᱤᱭᱳ ᱠᱟᱛᱷᱟ ᱜᱮ, ᱡᱟᱦᱟᱸ ᱠᱚᱵᱚᱱ ᱥᱩᱴᱤᱝᱮᱜᱼᱟ, ᱚᱱᱟ ᱠᱚᱵᱚᱱ ᱧᱮᱞᱮᱜᱼᱟ ᱴᱷᱤᱠ ᱴᱷᱟᱠ ᱜᱮᱭᱟ, ᱦᱚᱸ ᱚᱱᱟ ᱵᱚᱱ ᱟᱲᱟᱜᱮᱜᱼᱟ ᱥᱳᱥᱟᱞ ᱢᱤᱰᱤᱭᱟ ᱨᱮ, ᱴᱷᱤᱠ ᱜᱮᱭᱟ᱾ ᱟᱨ ᱡᱩᱫᱤ ᱯᱩᱨᱟᱹ ᱱᱮᱜᱮᱴᱤᱵᱷ ᱞᱮᱠᱟᱱᱟᱜ ᱟᱨ ᱵᱟᱝ ᱯᱩᱨᱟᱹ ᱵᱟᱹᱲᱤᱡ ᱵᱟᱹᱲᱤᱡᱟᱜ, ᱮ ᱜᱨᱮᱰ ᱯᱷᱤᱞᱢ, ᱚᱱᱮ ᱚᱱᱠᱟᱱᱟᱜ ᱡᱩᱫᱤ ᱥᱩᱴᱤᱝ ᱟᱵᱚᱱ ᱟᱨ ᱚᱱᱟ ᱵᱚᱱ ᱟᱲᱟᱜᱟ ᱡᱩᱫᱤ, ᱚᱱᱟ ᱢᱟ ᱵᱟᱹᱲᱤᱡᱚᱜᱼᱟ ᱥᱮ᱾ ᱚᱱᱠᱟ ᱠᱚ ᱟᱲᱟᱜᱮᱜᱼᱟ, ᱮᱴᱟᱜ ᱮᱴᱟᱜ ᱤᱱᱰᱟᱥᱴᱨᱤ ᱨᱮᱱ ᱠᱚ ᱟᱲᱟᱜᱮᱜᱼᱟ, ᱢᱮᱱᱠᱷᱟᱱ ᱟᱵᱚ ᱤᱱᱰᱟᱥᱴᱨᱤ ᱨᱮ ᱚᱱᱟ ᱠᱚ ᱟᱹᱣᱨᱤ ᱪᱟᱹᱞᱩᱜᱼᱟ, ᱚᱱᱟ ᱠᱷᱟᱹᱛᱤᱨ ᱵᱟᱵᱚᱱ ᱟᱲᱟᱜᱮᱜᱼᱟ᱾ ᱛᱚ ᱚᱱᱟ ᱠᱚ, ᱚᱱᱟ ᱠᱷᱟᱹᱛᱤᱨ ᱟᱵᱚ ᱵᱟᱠᱷᱨᱟ ᱫᱚ ᱵᱟᱭ ᱴᱷᱤᱠᱟᱭ᱾ ᱚᱱᱠᱟᱜᱮ ᱦᱟᱺᱰᱤ ᱯᱟᱹᱨᱣᱟᱹ ᱚᱠᱚᱭ ᱵᱟᱭ ᱧᱩᱭᱟ? ᱡᱚᱛᱚ ᱦᱚᱲ ᱜᱮᱠᱚ ᱧᱩᱭᱟ, ᱡᱚᱛᱚ ᱦᱚᱲ ᱜᱮᱠᱚ ᱧᱩᱭᱮᱫᱼᱟ᱾ ᱢᱮᱱᱠᱷᱟᱱ ᱚᱱᱟ ᱡᱤᱱᱤᱥ ᱡᱮ ᱧᱩ ᱠᱟᱛᱮᱫ, ᱢᱟᱱᱮ ᱵᱷᱤᱰᱤᱭᱳᱢ ᱵᱷᱟᱭᱨᱟᱞᱟ, ᱱᱚᱣᱟ ᱫᱚ ᱵᱟᱭ ᱴᱷᱤᱠᱚᱜ ᱠᱟᱱᱟ᱾ ᱤᱧᱟᱹᱜ ᱢᱚᱱᱮ ᱛᱮᱫᱚ ᱵᱟᱭ ᱴᱷᱤᱠᱚᱜ ᱠᱟᱱᱟ᱾ ᱟᱯᱮ ᱠᱚ ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱱᱚᱣᱟ ᱠᱚ ᱪᱮᱫ ᱴᱷᱤᱠ ᱦᱩᱭᱩᱜ ᱠᱟᱱᱟ? ᱢᱟᱱᱮ ᱧᱩᱭ ᱯᱮ, ᱧᱩ ᱥᱟᱱᱟᱭᱮᱫ ᱯᱮᱭᱟ, ᱧᱩᱭ ᱯᱮ, ᱵᱚᱱᱫ ᱠᱟᱢᱨᱟ ᱵᱷᱤᱛᱤᱨ ᱨᱮ, ᱢᱮᱱᱫᱚ ᱢᱟᱱᱮ ᱨᱩᱢ ᱠᱩᱞᱩᱯ ᱜᱚᱫ ᱠᱟᱜ ᱯᱮ, ᱵᱷᱤᱛᱤᱨ ᱯᱟᱥᱴᱟ ᱠᱷᱚᱱ ᱦᱩᱨᱠᱟᱹᱲ ᱜᱚᱫ ᱠᱟᱜ ᱯᱮ, ᱤᱱᱟᱹ ᱯᱚᱨᱮ ᱧᱩᱭ ᱯᱮ᱾ ᱢᱳᱵᱟᱭᱤᱞ ᱠᱚ ᱥᱩᱭᱤᱪ ᱚᱯᱷ ᱠᱟᱜ ᱯᱮ, ᱢᱳᱵᱟᱭᱤᱞ ᱠᱚᱛᱮ ᱟᱞᱚᱯᱮ ᱩᱴᱷᱟᱹᱣᱟ᱾ ᱧᱩᱭ ᱯᱮ, ᱦᱟᱺᱰᱤ ᱧᱩᱭ ᱯᱮ, ᱯᱟᱹᱨᱣᱟᱹ ᱧᱩᱭ ᱯᱮ, ᱥᱤᱜᱟᱨᱮᱴ ᱧᱩᱭ ᱯᱮ, ᱡᱟᱦᱟᱱᱟᱜ ᱜᱮᱯᱮ ᱪᱤᱠᱟᱹ ᱠᱮᱫ ᱨᱩᱢ ᱵᱷᱤᱛᱤᱨ ᱨᱮ, ᱚᱠᱚᱭ ᱦᱚᱸ ᱵᱟᱠᱚ ᱵᱟᱲᱟᱭ ᱯᱮᱭᱟ᱾ ᱢᱮᱱᱠᱷᱟᱱ ᱡᱩᱫᱤ ᱟᱯᱮ ᱢᱳᱵᱟᱭᱤᱞ ᱨᱮᱠᱚᱨᱰᱤᱝ ᱠᱟᱛᱮᱫ ᱯᱮ, ᱟᱯᱮ ᱯᱮ ᱠᱟᱹᱢᱤᱭᱟ, ᱢᱳᱵᱟᱭᱤᱞ ᱨᱮ ᱚᱱᱟ ᱥᱨᱩᱛᱤ ᱞᱮᱠᱟᱛᱮ ᱟᱯᱮ ᱯᱮ ᱫᱚᱦᱚᱭᱟ, ᱟᱯᱮ ᱯᱮ ᱞᱟᱹᱭᱟ, "ᱵᱟᱝᱟ, ᱱᱚᱣᱟ ᱠᱟᱹᱴᱤᱡ ᱢᱮᱢᱳᱨᱤ ᱛᱟᱦᱮᱱᱟ, ᱠᱟᱹᱴᱤᱡ ᱵᱷᱤᱰᱤᱭᱳ ᱵᱚᱱ ᱨᱮᱠᱚᱨᱰᱤᱝᱟ", ᱚᱱᱟ ᱫᱚ ᱟᱹᱰᱤ ᱢᱟᱨᱟᱝ ᱵᱷᱩᱞ ᱠᱟᱱᱟ᱾ ᱥᱟᱹᱨᱤᱜᱮ ᱟᱹᱰᱤ ᱢᱟᱨᱟᱝ ᱵᱷᱩᱞ ᱠᱟᱱᱟ᱾ ᱪᱮᱫᱟᱜ ᱥᱮ ᱡᱟᱦᱟᱸᱭ ᱦᱚᱸᱭ ᱨᱮᱠᱚᱨᱰᱤᱝ ᱠᱟᱜᱼᱟᱭ, ᱩᱱᱤ ᱦᱚᱸ ᱟᱯᱮᱭᱤᱡ ᱦᱚᱲ ᱜᱮ, ᱡᱮᱦᱮᱛᱩ ᱚᱱᱟ ᱥᱩᱨ ᱠᱷᱚᱱᱮ ᱨᱮᱠᱚᱨᱰᱤᱝ ᱮᱫᱼᱟᱭ᱾ ᱛᱚ ᱩᱱᱤ ᱨᱟᱹᱥᱠᱟᱹ ᱛᱮ ᱥᱮ ᱟᱨ ᱪᱮᱫ ᱛᱮ ᱩᱱᱤᱭᱟᱜ ᱵᱷᱤᱰᱤᱭᱳ ᱩᱱᱤᱭᱟᱜ ᱢᱳᱵᱟᱭᱤᱞ ᱠᱷᱚᱱ ᱞᱤᱠ ᱠᱚᱜᱼᱟ᱾ ᱞᱤᱠ ᱟᱠᱟᱱ ᱠᱷᱟᱱ, ᱞᱤᱠ ᱯᱚᱨᱮ ᱞᱤᱠ, ᱥᱳᱥᱟᱞ ᱢᱤᱰᱤᱭᱟ ᱡᱟᱢᱟᱱᱟ, ᱚᱠᱚᱭ ᱪᱮᱛᱟᱱ ᱨᱮᱦᱚᱸ ᱵᱷᱚᱨᱥᱟ ᱵᱟᱹᱱᱩᱜᱼᱟ᱾ ᱴᱟᱴᱠᱟ ᱵᱷᱤᱰᱤᱭᱳ ᱞᱤᱠᱚᱜᱼᱟ, ᱜᱮᱨᱮᱱᱴᱤ ᱵᱟᱹᱱᱩᱜᱼᱟ᱾ ᱚᱱᱟᱛᱮ ᱵᱟᱹᱲᱤᱡ ᱫᱚ ᱵᱟᱹᱲᱤᱡ ᱜᱮᱵᱚᱱ ᱢᱮᱱᱟ, ᱚᱱᱟ ᱫᱚ ᱵᱟᱵᱚᱱ ᱥᱟᱯᱳᱨᱴ ᱫᱟᱲᱮᱭᱟᱜᱼᱟ᱾ ᱛᱚ ᱟᱯᱮ ᱡᱟᱦᱟᱸ ᱠᱟᱹᱴᱤᱡ ᱚᱱᱮ ᱡᱮ ᱡᱟᱦᱟᱸ ᱵᱷᱤᱰᱤᱭᱳ ᱯᱮ ᱠᱚᱨᱟᱣ ᱠᱟᱜᱼᱟ ᱟᱨ ᱵᱟᱝ ᱡᱟᱦᱟᱸ ᱯᱮ ᱠᱟᱹᱢᱤ ᱠᱟᱜᱼᱟ, ᱯᱟᱹᱨᱣᱟᱹ ᱯᱮ ᱧᱩᱭᱮᱫᱼᱟ, ᱥᱤᱜᱟᱨᱮᱴ ᱠᱚᱯᱮ ᱧᱩᱭᱮᱫᱼᱟ, ᱚᱱᱟ ᱵᱷᱤᱰᱤᱭᱳ ᱨᱮᱠᱚᱨᱰᱤᱝ ᱠᱟᱛᱮᱫ ᱦᱟᱸᱜ ᱯᱮ ᱢᱟᱱᱮ ᱵᱷᱟᱭᱨᱟᱞ ᱦᱚᱪᱚ ᱠᱟᱜᱼᱟ ᱯᱮ, ᱡᱮ ᱤᱧᱤᱧ ᱞᱟᱹᱭᱟ ᱱᱚᱣᱟ ᱫᱚ ᱴᱷᱤᱠ ᱜᱮᱭᱟ, ᱪᱤᱠᱟᱹ ᱜᱟᱱᱚᱜᱼᱟ? ᱵᱷᱩᱞ ᱫᱚ ᱵᱷᱩᱞ ᱜᱮᱵᱚᱱ ᱞᱟᱹᱭᱟ ᱵᱚᱭᱦᱟ᱾ ᱵᱷᱩᱞ ᱫᱚ ᱴᱷᱤᱠ ᱫᱚ ᱪᱤᱠᱟᱹᱛᱮᱢ ᱢᱮᱱᱟ? ᱚᱱᱟ ᱠᱷᱟᱹᱛᱤᱨ ᱱᱚᱣᱟ ᱵᱷᱤᱰᱤᱭᱳ ᱠᱚᱫᱚ ᱯᱨᱟᱭᱵᱷᱮᱴ ᱨᱮ ᱛᱟᱦᱮᱸ ᱠᱚᱜ ᱠᱷᱟᱱ ᱫᱚ ᱴᱷᱤᱠ ᱜᱮᱭᱟ᱾ ᱥᱟᱢᱟᱝ ᱥᱚᱫᱚᱨ ᱟᱯᱮ ᱵᱷᱟᱭᱨᱟᱞ ᱠᱮᱜᱼᱟ ᱯᱮ, ᱱᱤᱛ ᱢᱟᱯᱮ ᱥᱟᱢᱟᱝ ᱥᱚᱫᱚᱨ ᱮᱱᱟ, ᱢᱟᱱᱮ ᱵᱟᱝ ᱯᱨᱟᱭᱵᱷᱮᱴ ᱞᱮᱱᱟ ᱱᱤᱛ ᱫᱚ᱾ ᱱᱤᱛ ᱫᱚ ᱯᱩᱨᱟᱹ ᱥᱟᱢᱟᱝ ᱥᱚᱫᱚᱨ, ᱡᱚᱛᱚ ᱦᱚᱲ ᱠᱚ ᱧᱮᱞᱮᱜᱼᱟ, ᱡᱚᱛᱚ ᱦᱚᱲ ᱠᱚ ᱴᱷᱤᱠᱟᱹᱭᱮᱜᱼᱟ᱾ ᱟᱫᱚ ᱡᱤᱱᱤᱥ ᱩᱱᱟᱹᱜ ᱠᱷᱟᱨᱟᱯ ᱵᱩᱡᱷᱟᱹᱜ ᱠᱟᱱᱟ, ᱡᱟᱦᱟᱸᱭ ᱱᱤᱛᱚᱜ ᱟᱜᱟᱢ ᱫᱤᱱ ᱨᱮ ᱡᱟᱦᱟᱸᱭ ᱠᱩᱲᱤ ᱡᱩᱫᱤ ᱦᱤᱨᱳᱭᱤᱱ ᱵᱟᱠᱷᱨᱟᱭ ᱠᱩᱠᱢᱩᱭᱟ, ᱵᱟᱝᱟ ᱤᱧ ᱦᱚᱸ ᱟᱞᱵᱟᱢ ᱤᱱᱰᱟᱥᱴᱨᱤ, ᱯᱷᱤᱞᱢ ᱤᱱᱰᱟᱥᱴᱨᱤ ᱛᱤᱧ ᱪᱟᱞᱟᱜᱼᱟ, ᱥᱟᱱᱛᱟᱲᱤ ᱤᱱᱰᱟᱥᱴᱨᱤ ᱛᱮ ᱦᱤᱨᱳᱭᱤᱱ ᱤᱧ ᱵᱮᱱᱟᱜᱼᱟ᱾ ᱦᱮᱸ, ᱱᱩᱠᱩ ᱥᱤᱱᱤᱭᱚᱨ ᱦᱤᱨᱳᱭᱤᱱ ᱧᱮᱞ ᱠᱚᱯᱮ, ᱱᱩᱠᱩ ᱵᱩᱞ ᱠᱟᱛᱮᱫ, ᱢᱟᱛᱟᱞ ᱠᱟᱛᱮᱫ ᱠᱚ ᱪᱮᱫ ᱠᱚ ᱪᱤᱠᱟᱹᱜ ᱠᱟᱱᱟ, ᱠᱷᱟᱹᱞᱤ ᱠᱚ ᱞᱟᱹᱭᱮᱜᱼᱟ, "ᱞᱟᱠ, ᱞᱟᱠ, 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 ᱞᱟᱠ᱾" ᱱᱚᱣᱟ ᱞᱟᱠ, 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 ᱞᱟᱠ ᱫᱚ ᱪᱮᱫ ᱠᱟᱱᱟ? ᱡᱟᱦᱟᱸ ᱞᱮᱝᱜᱩᱭᱮᱡᱽ ᱛᱮ ᱩᱱᱠᱤᱱ ᱵᱟᱨᱭᱟ ᱦᱤᱨᱳᱭᱤᱱ ᱠᱤᱱ ᱨᱚᱯᱚᱲ ᱠᱟᱱᱟ, ᱢᱟᱱᱮ ᱚᱱᱟ ᱞᱮᱝᱜᱩᱭᱮᱡᱽ ᱵᱩᱡᱷᱟᱹᱣ ᱢᱩᱥᱠᱤᱞ ᱜᱮᱭᱟ᱾ ᱥᱟᱱᱛᱟᱲ ᱛᱮ ᱚᱱᱠᱟᱱ ᱣᱟᱨᱰ ᱢᱟ ᱵᱟᱹᱱᱩᱜᱼᱟ, ᱞᱟᱠ, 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 ᱞᱟᱠ᱾ ᱥᱟᱱᱛᱟᱲ ᱛᱮ ᱚᱱᱟ ᱣᱟᱨᱰ ᱵᱟᱹᱱᱩᱜ ᱠᱟᱜᱼᱟ᱾ ᱟᱪᱪᱷᱟ, ᱩᱲᱤᱭᱟᱹ ᱛᱮᱦᱚᱸ ᱚᱱᱠᱟᱱ ᱣᱟᱨᱰ ᱵᱟᱹᱱᱩᱜᱼᱟ, ᱤᱝᱞᱤᱥ ᱠᱚᱛᱮ ᱦᱚᱸ ᱵᱟᱹᱧ ᱟᱸᱡᱚᱢ ᱵᱟᱲᱟ ᱠᱟᱜᱼᱟ᱾ ᱟᱫᱚ ᱯᱩᱨᱟᱹᱧ ᱠᱚᱱᱯᱷᱤᱭᱩᱡᱽ ᱮᱱᱟ᱾ ᱚᱱᱟ ᱠᱷᱟᱹᱛᱤᱨ ᱜᱩᱜᱩᱞ ᱨᱮᱧ ᱪᱟᱞᱟᱣᱮᱱᱟ, ᱜᱩᱜᱩᱞ ᱨᱮ ᱪᱟᱞᱟᱣ ᱠᱟᱛᱮ ᱚᱱᱟᱧ ᱥᱟᱨᱪ ᱠᱮᱜᱼᱟ᱾ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮᱧ ᱥᱟᱨᱪ ᱠᱮᱜᱼᱟ ᱜᱩᱜᱩᱞ ᱨᱮ, "What is the meaning of ᱞᱟᱠᱟ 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 ᱞᱟᱠᱟ?" ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮᱧ ᱚᱞ ᱠᱮᱜᱼᱟ ᱡᱚᱠᱷᱚᱱ, "What is the meaning of ᱞᱟᱠᱟ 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 ᱞᱟᱠᱟ?" ᱤᱱᱟᱹ ᱯᱚᱨᱮ ᱪᱮᱫ ᱦᱤᱡᱩᱜ ᱠᱟᱱᱟ ᱵᱚᱱ ᱧᱮᱞ ᱫᱟᱲᱮᱭᱟᱜᱼᱟ᱾ ᱡᱚᱛᱚᱱᱟᱜ ᱯᱨᱚᱵᱞᱮᱢ ᱨᱮᱱᱟᱜ ᱥᱚᱞᱩᱥᱚᱱ ᱜᱩᱜᱩᱞ ᱨᱮ ᱢᱮᱱᱟᱜ ᱟᱠᱟᱫᱼᱟ᱾ ᱢᱮᱱᱠᱷᱟᱱ ᱱᱚᱣᱟ ᱡᱚᱠᱷᱚᱱ ᱯᱨᱚᱵᱞᱮᱢᱤᱧ ᱵᱩᱡᱷᱟᱹᱣ ᱠᱮᱜᱼᱟ, ᱤᱱᱟᱹ ᱛᱟᱭᱚᱢ ᱜᱩᱜᱩᱞ ᱨᱤᱧ ᱥᱟᱨᱪ ᱠᱮᱜᱼᱟ, ᱢᱟᱱᱮ ᱱᱚᱜᱼᱚ ᱱᱚᱣᱟ ᱪᱮᱫ ᱠᱚᱛᱟᱨ ᱩᱰᱩᱠᱮᱱᱟ, ᱟᱫᱚᱧ ᱵᱷᱟᱹᱵᱤ ᱠᱮᱜᱼᱟ ᱚᱠᱟᱨᱤᱧ ᱯᱟᱱᱛᱮᱭᱟ᱾ ᱪᱮᱛᱟᱱ ᱨᱮ ᱚᱞ ᱟᱠᱟᱱᱟ ᱞᱟᱠᱟ ᱞᱟᱠᱟ ᱢᱤᱱᱤᱝ ᱤᱱ ᱤᱝᱞᱤᱥ, ᱤᱱᱟᱹ ᱞᱟᱛᱟᱨ ᱨᱮ ᱚᱞ ᱟᱠᱟᱱᱟ ᱞᱟᱠᱟ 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 ᱛᱷᱨᱤ ᱰᱮᱯᱷᱤᱱᱮᱥᱚᱱ, ᱤᱱᱟᱹ ᱞᱟᱛᱟᱨ ᱨᱮ ᱣᱤᱠᱤᱯᱮᱰᱤᱭᱟ ᱨᱮ ᱚᱞ ᱟᱠᱟᱱᱟ ᱞᱟᱠᱟ ᱞᱟᱠᱟ ᱞᱟᱠᱟ᱾ ᱟᱫᱚ ᱣᱤᱠᱤᱯᱮᱰᱤᱭᱟ ᱨᱤᱧ ᱢᱟᱨᱟᱣ ᱠᱮᱜᱼᱟ ᱡᱚᱠᱷᱚᱱ, ᱪᱮᱫ ᱩᱰᱩᱠᱚᱜ ᱠᱟᱱᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱞᱟᱠᱟ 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 ᱞᱟᱠᱟ᱾ The Laka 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 walking briskly is a Tongan group dance where the performers are largely standing still and make gestures with their arms only. It is considered as the national dance of Tonga and part of the intangible human heritage. It is the ideal dance at formal occasions like the birthday of the king or the opening of a church. ᱯᱩᱨᱟᱹ ᱠᱚᱱᱯᱷᱤᱭᱩᱡᱽ ᱨᱮ ᱢᱤᱱᱟᱹᱧᱟ, ᱩᱱᱠᱤᱱ ᱵᱟᱨ ᱦᱚᱲ ᱚᱠᱟ ᱫᱤᱥᱚᱢ ᱨᱮᱱᱟᱜ ᱞᱮᱝᱜᱩᱭᱮᱡᱽ ᱠᱤᱱ ᱨᱚᱯᱚᱲ ᱠᱟᱱᱟ, ᱤᱧᱟᱹᱜ ᱢᱟᱱᱮ ᱵᱩᱡᱷᱟᱹᱣ ᱵᱟᱦᱨᱮ᱾ ᱪᱟᱭᱱᱤᱡᱽ ᱥᱮ ᱡᱟᱯᱟᱱᱤᱡᱽ ᱥᱮ ᱟᱨ ᱪᱮᱫ ᱞᱮᱝᱜᱩᱭᱮᱡᱽ ᱠᱟᱱᱟ? ᱢᱟᱱᱮ ᱤᱝᱞᱤᱥ ᱠᱚᱛᱮ ᱦᱚᱸ ᱚᱱᱠᱟᱱᱟᱜ ᱢᱟ ᱵᱟᱹᱧ ᱟᱸᱡᱚᱢ ᱠᱟᱜᱼᱟ, ᱦᱤᱱᱫᱤ ᱠᱚᱛᱮ ᱵᱟᱝᱟ, ᱵᱟᱝᱞᱟ, ᱛᱟᱢᱤᱞ ᱠᱚᱛᱮ, ᱩᱨᱫᱩ ᱟᱨ ᱵᱟᱝ ᱦᱟᱱᱟ ᱛᱮᱞᱮᱜᱩ ᱠᱚᱛᱮ, ᱢᱟᱞᱟᱭᱟᱞᱚᱢ ᱠᱚᱛᱮ, ᱚᱱᱠᱟᱱᱟᱜ ᱫᱚ ᱵᱟᱹᱧ ᱟᱸᱡᱚᱢ ᱠᱟᱜ ᱜᱮᱭᱟ᱾ ᱱᱚᱣᱟ ᱫᱚ ᱟᱹᱰᱤ ᱮᱴᱟᱜ ᱩᱛᱟᱹᱨᱮᱱ ᱜᱮᱭᱟ, ᱞᱟᱠᱟ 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 ᱞᱟᱠᱟ᱾ ᱱᱚᱣᱟ ᱚᱠᱟ ᱞᱮᱠᱟᱱᱟᱜ ᱞᱮᱝᱜᱩᱭᱮᱡᱽ ᱠᱟᱱᱟᱧ ᱞᱟᱹᱭ ᱟᱯᱮ ᱛᱟᱵᱚᱱᱟ᱾ ᱱᱚᱣᱟ ᱫᱚ ᱦᱩᱭᱩᱜ ᱠᱟᱱᱟ ᱵᱤᱨ ᱦᱚᱲ᱾ ᱵᱤᱨ ᱦᱚᱲ ᱡᱚᱠᱷᱚᱱ ᱠᱚ ᱨᱚᱯᱚᱲᱟ, ᱯᱷᱤᱞᱢ ᱠᱚᱨᱮ ᱵᱚᱱ ᱧᱮᱞ ᱠᱟᱜ ᱠᱚᱣᱟ, ᱵᱤᱨ ᱦᱚᱲ ᱦᱩ ᱦᱟ ᱦᱩ ᱦᱟ, ᱞᱟ ᱞᱟ ᱞᱟ, ᱤᱞᱟ ᱤᱞᱟ, ᱩ ᱩ, ᱤ ᱤ, ᱞᱟ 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 ᱞᱟ, ᱞᱟᱠᱟ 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 ᱞᱟᱠᱟ, ᱩ ᱦᱩ ᱦᱩ ᱦᱩ, ᱰᱮᱠᱮ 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 ᱰᱮᱠᱮ, ᱤᱭᱟᱹ ᱞᱟᱠᱟ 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 ᱞᱟᱠᱟ, ᱞᱩ ᱞᱩ ᱞᱩ᱾ ᱱᱚᱜᱼᱚᱭ ᱱᱚᱝᱠᱟᱱ ᱞᱮᱝᱜᱩᱭᱮᱡᱽ ᱞᱮᱠᱟᱧ ᱵᱩᱡᱷᱟᱹᱣ ᱠᱮᱜᱼᱟ, ᱵᱤᱨ ᱦᱚᱲᱟᱜ ᱞᱮᱝᱜᱩᱭᱮᱡᱽ᱾ ᱟᱫᱚ ᱵᱤᱨ ᱦᱚᱲᱟᱜ ᱞᱮᱝᱜᱩᱭᱮᱡᱽ ᱱᱩᱠᱤᱱ ᱠᱤᱱ ᱵᱟᱲᱟᱭ ᱠᱮᱜᱼᱟ ᱪᱤᱠᱟᱹᱛᱮ? ᱢᱟᱱᱮ ᱦᱩᱭ ᱠᱚᱜᱼᱟ ᱱᱩᱠᱤᱱ ᱧᱩ ᱧᱩ ᱛᱮ ᱧᱩ ᱵᱟᱹᱲᱛᱤ ᱠᱟᱜᱼᱟ ᱠᱤᱱ, ᱚᱱᱟ ᱠᱷᱟᱹᱛᱤᱨ ᱚᱱᱟ ᱞᱮᱝᱜᱩᱭᱮᱡᱽ ᱠᱤᱱ ᱩᱭᱦᱟᱹᱨ ᱧᱟᱢ ᱠᱟᱜᱼᱟ᱾ ᱪᱮᱫᱟᱜ ᱥᱮᱠᱚ ᱞᱟᱹᱭᱟ, ᱟᱵᱚ ᱟᱹᱫᱤᱵᱟᱹᱥᱤ ᱦᱚᱲ ᱫᱚ ᱢᱟᱲᱟᱝ ᱫᱚ ᱵᱤᱨ ᱯᱷᱟᱹᱰᱨᱩᱜ ᱠᱚᱨᱮ ᱵᱚᱱ ᱛᱟᱦᱮᱱ ᱛᱟᱦᱮᱸᱜᱼᱟ, ᱵᱩᱨᱩ ᱫᱷᱟᱨᱮ ᱠᱚᱨᱮ ᱵᱚᱱ ᱛᱟᱦᱮᱱ ᱛᱟᱦᱮᱸᱜᱼᱟ᱾ ᱛᱚ ᱚᱱᱟ ᱠᱷᱟᱹᱛᱤᱨ ᱯᱟᱞᱮ ᱚᱱᱟ ᱵᱤᱨ ᱦᱚᱲᱟᱜ ᱞᱮᱝᱜᱩᱭᱮᱡᱽ ᱫᱚ ᱢᱟᱭᱤᱱᱰ ᱨᱮ ᱵᱚᱞᱚ ᱟᱠᱟᱱᱟ᱾ ᱥᱮᱫᱟᱢ ᱦᱟᱯᱲᱟᱢ ᱠᱚ ᱵᱤᱨ ᱦᱚᱲ ᱠᱷᱚᱱ ᱠᱚ ᱦᱚᱲ ᱤᱫᱤᱭᱮᱱᱟ ᱵᱟᱹᱭ ᱵᱟᱹᱭ ᱛᱮ᱾ ᱤᱱᱟᱹ ᱯᱚᱨᱮ ᱵᱟᱹᱭ ᱵᱟᱹᱭ ᱛᱮ ᱱᱤᱛᱚᱜ ᱡᱚᱠᱷᱚᱱ ᱜᱟᱹᱰᱤ ᱢᱚᱴᱚᱨ ᱵᱚᱱ ᱫᱮᱡᱚᱜ ᱠᱟᱱᱟ, ᱰᱮᱵᱷᱞᱚᱯ ᱮᱱᱟ ᱵᱚᱱ, ᱚᱞ ᱯᱟᱲᱦᱟᱣ ᱛᱮᱵᱚᱱ ᱥᱤᱠᱷᱱᱟᱹᱛ ᱮᱱᱟ, ᱮᱱᱛᱮ ᱨᱮᱦᱚᱸ ᱚᱱᱟ ᱞᱮᱝᱜᱩᱭᱮᱡᱽ ᱫᱚ ᱠᱩᱠᱢᱩ ᱠᱚᱛᱮ ᱦᱤᱡᱩᱜ ᱠᱟᱱ ᱜᱮᱭᱟ᱾ ᱚᱱᱟ ᱠᱷᱟᱹᱛᱤᱨ ᱱᱩᱠᱩ ᱟᱵᱚᱨᱮᱱ ᱵᱚᱭᱦᱟ ᱠᱩᱲᱤ ᱠᱚᱫᱚ ᱞᱟᱠᱟ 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 ᱚᱱᱟ ᱠᱚ ᱞᱟᱹᱭᱮᱫ ᱛᱟᱵᱚᱱᱟ᱾ ᱛᱚ ᱟᱹᱰᱤ ᱫᱩᱠ ᱵᱩᱡᱷᱟᱹᱜᱼᱟ ᱱᱚᱜᱼᱚ ᱱᱚᱣᱟ ᱵᱷᱤᱰᱤᱭᱳ ᱠᱚ ᱧᱮᱞ ᱠᱟᱛᱮ᱾ ᱟᱫᱚ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ, ᱛᱤᱱᱟᱹᱜ ᱴᱷᱤᱠ ᱛᱤᱱᱟᱹᱜ ᱵᱷᱩᱞ ᱦᱩᱭᱩᱜ ᱠᱟᱱᱟ᱾ ᱟᱨ ᱵᱤᱴᱤ ᱜᱤᱫᱽᱨᱟᱹ ᱠᱚ, ᱟᱵᱚᱨᱮᱱ ᱦᱤᱨᱳᱭᱤᱱ ᱠᱚ, ᱟᱞᱚᱯᱮ ᱟᱹᱲᱤᱥᱚᱜ ᱛᱟᱵᱚᱱᱟ, ᱟᱞᱚᱯᱮ ᱟᱹᱲᱤᱥᱚᱜ ᱛᱟᱵᱚᱱᱟ᱾ ᱱᱚᱣᱟ ᱵᱷᱤᱰᱤᱭᱳ ᱡᱟᱦᱟᱸᱧ ᱵᱮᱱᱟᱣ ᱠᱮᱜᱼᱟ, ᱟᱹᱲᱤᱥ ᱨᱮᱱᱟᱜ ᱫᱚ ᱵᱟᱝᱟ᱾ ᱚᱞᱨᱮᱰᱤ ᱯᱨᱟᱭᱵᱷᱮᱴ ᱵᱷᱤᱰᱤᱭᱳ ᱞᱤᱠ ᱦᱩᱭᱮᱱ ᱛᱟᱯᱮᱭᱟ, ᱪᱟᱞᱟᱣ ᱦᱩᱭᱮᱱ ᱜᱮᱭᱟ, ᱵᱟᱲᱟᱭ ᱠᱮᱫ ᱜᱮᱭᱟ ᱠᱚ ᱦᱚᱲ᱾ ᱟᱹᱲᱤᱥ ᱨᱮᱱᱟᱜ ᱫᱚ ᱵᱟᱝ, ᱥᱩᱫᱷᱨᱟᱹᱜ ᱯᱮ᱾ ᱤᱧᱟᱹᱜ ᱞᱟᱹᱭ ᱫᱚ ᱥᱩᱫᱷᱨᱟᱹᱜ ᱯᱮ᱾ ᱱᱚᱝᱠᱟᱱ ᱯᱩᱨᱟᱹ ᱡᱚᱦᱟᱨ ᱩᱛᱟᱹᱨ ᱯᱮ, ᱡᱚᱦᱟᱨ ᱩᱛᱟᱹᱨ ᱯᱮ᱾ ᱱᱚᱝᱠᱟᱱ ᱵᱷᱩᱞ ᱫᱚ ᱛᱤᱥ ᱨᱮᱦᱚᱸ ᱟᱞᱚᱯᱮ ᱠᱟᱹᱢᱤ᱾ ᱡᱟᱦᱟᱸ ᱦᱚᱸ ᱡᱩᱫᱤ ᱵᱷᱩᱞ ᱛᱮᱯᱮ ᱠᱟᱹᱢᱤ ᱠᱟᱜᱼᱟ, ᱯᱩᱨᱟᱹ ᱞᱩᱛᱩᱨ ᱯᱮᱴᱮᱨ ᱩᱛᱟᱹᱨᱚᱜ ᱯᱮ, ᱯᱮᱴᱮᱨ ᱠᱟᱛᱮ ᱛᱷᱚᱛᱱᱟ ᱨᱮ ᱛᱷᱟᱯᱟᱜ ᱯᱮ᱾ ᱱᱚᱝᱠᱟᱱ ᱵᱷᱩᱞ ᱫᱚ ᱛᱤᱥ ᱨᱮᱦᱚᱸ ᱵᱟᱞᱮ ᱠᱟᱹᱢᱤᱭᱟ᱾ ᱚᱠᱟ ᱵᱷᱩᱞ? ᱢᱟᱱᱮ ᱧᱩ ᱜᱮ ᱵᱟᱹᱜᱤ ᱩᱛᱟᱹᱨ ᱯᱮ ᱥᱮ᱾ ᱪᱮᱫ ᱠᱷᱟᱹᱛᱤᱨ ᱯᱮ ᱧᱩᱭᱟ? ᱟᱯᱮ ᱯᱮ ᱵᱟᱲᱟᱭᱟ ᱥᱮ ᱵᱟᱝᱟ? ᱢᱤᱫ ᱫᱤᱱ ᱯᱮ ᱧᱩ ᱠᱮᱫ, 10 ᱫᱤᱱ ᱯᱮ ᱧᱩ ᱠᱮᱫ, ᱟᱨ ᱫᱤᱱ ᱯᱮ ᱧᱩ ᱠᱮᱫ, ᱡᱟᱹᱥᱛᱤ ᱧᱩ ᱞᱮᱠᱷᱟᱱ ᱵᱨᱮᱱ ᱨᱮ ᱡᱚ ᱥᱮᱞ ᱵᱟᱹᱱᱩᱜ ᱛᱟᱵᱚᱱᱟ, ᱩᱱᱠᱩ ᱥᱮᱞ ᱠᱚ ᱰᱮᱢᱮᱡᱚᱜᱼᱟ᱾ ᱩᱱᱠᱩ ᱡᱚ ᱵᱮᱠᱴᱮᱨᱤᱭᱟ ᱠᱚ ᱢᱮᱱᱟᱜ ᱠᱚᱫᱚ, ᱩᱱᱠᱩ ᱠᱚᱠᱚ, ᱢᱟᱱᱮ ᱠᱚ, ᱪᱮᱫ ᱤᱧ ᱞᱟᱹᱭᱟ, ᱩᱱᱠᱩ ᱠᱚ ᱜᱚᱡ ᱪᱟᱵᱟᱜᱼᱟ᱾ ᱟᱵᱚ ᱡᱚ ᱱᱚᱜᱼᱚᱭ ᱡᱚ ᱯᱨᱚᱵᱞᱮᱢ ᱡᱟᱦᱟᱸ ᱠᱚ ᱠᱨᱤᱭᱮᱴᱚᱜ ᱠᱟᱱᱟ, ᱚᱱᱟ ᱠᱚ ᱡᱚ ᱵᱚᱱ ᱥᱚᱞᱵᱷ ᱮᱫ ᱫᱚ, ᱡᱟᱦᱟᱸ ᱵᱨᱮᱱᱮ ᱠᱟᱹᱢᱤᱭᱮᱫ ᱫᱚᱭ, ᱚᱱᱟ ᱥᱮᱞ ᱠᱚᱫᱚ ᱰᱮᱢᱮᱡᱚᱜᱼᱟ᱾ ᱟᱫᱚ ᱯᱨᱚᱵᱞᱮᱢ ᱠᱚ ᱵᱟᱵᱚᱱ ᱥᱚᱞᱵᱷ ᱫᱟᱲᱮᱭᱟᱜᱼᱟ᱾ ᱚᱱᱟ ᱠᱮᱯᱟᱥᱤᱴᱤ, ᱚᱱᱟ ᱯᱟᱣᱟᱨ ᱡᱟᱦᱟᱸ ᱢᱮᱱᱟᱜᱼᱟ ᱥᱮ, ᱚᱱᱟ ᱱᱚᱥᱴᱚᱜ ᱛᱟᱵᱚᱱᱟ ᱵᱟᱹᱭ ᱵᱟᱹᱭ ᱛᱮ᱾ ᱟᱫᱚ ᱪᱮᱫ ᱪᱤᱠᱟᱹᱜᱼᱟ? ᱠᱟᱹᱴᱤᱡ ᱠᱟᱹᱴᱤᱡ ᱠᱟᱛᱷᱟ ᱨᱮᱵᱚᱱ ᱨᱟᱹᱜᱤᱜᱼᱟ᱾ ᱨᱟᱹᱜᱤ ᱯᱚᱨᱮ ᱵᱟᱹᱭ ᱵᱟᱹᱭ ᱛᱮᱵᱚᱱ ᱢᱮᱱᱴᱟᱞ ᱤᱫᱤᱜᱼᱟ᱾ ᱡᱟᱹᱥᱛᱤ ᱡᱟᱦᱟᱸᱭ ᱠᱚ ᱧᱩᱭᱟ ᱯᱟᱹᱨᱣᱟᱹ ᱠᱚ, ᱩᱱᱠᱩ ᱫᱚ ᱠᱟᱹᱴᱤᱡ ᱠᱟᱹᱴᱤᱡ ᱠᱟᱛᱷᱟ ᱨᱮᱠᱚ ᱨᱟᱹᱜᱤᱜᱼᱟ, ᱛᱟᱯᱟᱢᱟᱠᱚ ᱚᱲᱟᱜ ᱨᱮ ᱥᱚᱠᱛᱚ, ᱟᱨ ᱠᱚ ᱢᱮᱱᱴᱟᱞ ᱤᱫᱤᱜᱼᱟ ᱵᱟᱹᱭ ᱵᱟᱹᱭ ᱛᱮ᱾ ᱴᱟᱴᱠᱟᱭ ᱯᱟᱜᱽᱞᱟᱜᱼᱟᱭ, ᱴᱟᱴᱠᱟᱭ ᱵᱮᱥᱚᱜᱼᱟᱭ, ᱴᱟᱴᱠᱟᱭ ᱯᱟᱜᱽᱞᱟᱜᱼᱟᱭ, ᱴᱟᱴᱠᱟᱭ ᱵᱮᱥᱚᱜᱼᱟᱭ᱾ ᱟᱫᱚ ᱵᱚᱭᱚᱥ ᱟᱹᱣᱨᱤ ᱪᱟᱵᱟᱜ ᱨᱮᱜᱮ, ᱡᱟᱦᱟᱸ ᱛᱤᱱᱟᱹᱜ ᱵᱚᱪᱷᱚᱨ ᱵᱚᱱ ᱵᱟᱧᱪᱟᱣ ᱠᱚᱜᱼᱟ, ᱩᱱᱟᱹᱜ ᱵᱚᱪᱷᱚᱨ ᱟᱹᱣᱨᱤ ᱥᱮᱴᱮᱨᱚᱜ ᱨᱮᱜᱮ, ᱟᱹᱰᱤ ᱠᱚᱢ ᱵᱚᱪᱷᱚᱨ ᱨᱮᱜᱮ ᱵᱚᱱ, ᱟᱫᱚ ᱱᱚᱣᱟ ᱫᱷᱩᱲᱤ ᱫᱷᱟᱹᱨᱛᱤ ᱠᱷᱚᱱ ᱵᱚᱱ ᱥᱟᱦᱟ ᱜᱤᱰᱤᱜᱼᱟ᱾ ᱜᱟᱹᱰᱤ ᱪᱟᱹᱞᱩ ᱠᱚ ᱚᱠᱛᱚ ᱦᱚᱸ ᱡᱟᱦᱟᱸᱭ ᱠᱚ ᱴᱷᱤᱠ ᱦᱚᱲ ᱫᱚ ᱜᱚᱴᱟ ᱥᱮᱱ ᱛᱮᱠᱚ ᱩᱭᱦᱟᱹᱨᱟ, ᱢᱟᱲᱟᱝ ᱦᱚᱸᱠᱚ ᱠᱚᱭᱚᱜᱟ, ᱛᱟᱭᱚᱢ ᱦᱚᱸᱠᱚ ᱠᱚᱭᱚᱜᱟ, ᱢᱤᱨᱚᱨ ᱦᱚᱸᱠᱚ ᱠᱚᱭᱚᱜᱟ᱾ ᱢᱮᱱᱠᱷᱟᱱ ᱱᱚᱜᱼᱚᱭ ᱡᱮ ᱚᱠᱚᱭ ᱠᱚᱠᱚ ᱧᱩᱭᱮᱫᱼᱟ, ᱩᱱᱠᱩ ᱫᱚ ᱟᱫᱚ ᱜᱟᱹᱰᱤ ᱠᱚᱦᱚᱸ ᱵᱟᱠᱚ ᱵᱟᱞᱟᱱᱥ ᱫᱟᱲᱮᱭᱟᱜᱼᱟ᱾ ᱡᱩᱫᱤ ᱠᱚ ᱯᱮᱴᱮᱨᱮᱫ ᱠᱷᱟᱱ ᱠᱚ ᱯᱮᱴᱮᱨᱚᱜᱼᱟ, ᱯᱩᱨᱟᱹ ᱥᱯᱤᱰ ᱛᱮᱠᱚ ᱯᱮᱴᱮᱨᱚᱜᱼᱟ᱾ ᱛᱟᱯᱚᱨᱮ ᱚᱠᱚᱭ ᱥᱟᱞᱟᱜ ᱠᱚ ᱫᱷᱚᱠᱟᱜ ᱠᱟᱱᱟ, ᱜᱮᱨᱮᱱᱴᱤ ᱵᱟᱹᱱᱩᱜᱼᱟ᱾ ᱛᱚ ᱱᱚᱜᱼᱚ ᱱᱚᱝᱠᱟ ᱟᱹᱰᱤᱜᱟᱱ ᱠᱮᱥ ᱚᱱᱠᱟ ᱧᱮᱞ ᱟᱠᱟᱱᱟ᱾ ᱚᱱᱟ ᱠᱷᱟᱹᱛᱤᱨ ᱧᱩᱧᱩ ᱫᱚ ᱟᱹᱰᱤ ᱜᱮ ᱵᱟᱹᱲᱤᱡᱼᱟ, ᱟᱹᱰᱤ ᱜᱮ ᱵᱟᱹᱲᱤᱡᱼᱟ, ᱟᱹᱰᱤ ᱜᱮ ᱵᱟᱹᱲᱤᱡᱼᱟ᱾ ᱧᱩ ᱠᱷᱚᱡ ᱫᱚ ᱟᱹᱰᱤ ᱥᱟᱦᱟ ᱨᱮ ᱛᱟᱦᱮᱱ ᱛᱟᱵᱚᱱ ᱯᱮ, ᱠᱚᱲᱟ ᱦᱚᱸ ᱠᱩᱲᱤ ᱦᱚᱸ, ᱡᱷᱚᱛᱚ ᱜᱤᱧ ᱢᱮᱛᱟ ᱯᱮ ᱠᱟᱱ ᱛᱟᱵᱚᱱᱟ᱾ ᱵᱟᱠᱷᱟᱡ ᱫᱚ ᱟᱜᱟᱢ ᱫᱤᱱ ᱨᱮ ᱟᱹᱰᱤᱜᱟᱱ ᱮᱴᱠᱮᱴᱚᱬᱮ ᱦᱩᱭᱩᱜᱼᱟ᱾ ᱟᱫᱚ ᱚᱱᱟᱜᱮ ᱱᱚᱣᱟ ᱥᱤᱠᱷᱱᱟᱹᱛ ᱵᱷᱤᱰᱤᱭᱳ ᱞᱮᱠᱟᱛᱮ ᱦᱟᱛᱟᱣ ᱛᱟᱵᱚᱱ ᱯᱮ, ᱱᱚᱝᱠᱟᱱ ᱵᱷᱩᱞ ᱫᱚ ᱟᱞᱚᱯᱮ ᱠᱟᱹᱢᱤ ᱛᱟᱵᱚᱱᱟ᱾ ᱢᱟᱱᱮ ᱱᱩᱱᱟᱹᱜ ᱟᱯᱮᱭᱟᱜ ᱯᱨᱟᱭᱵᱷᱮᱴ ᱵᱷᱤᱰᱤᱭᱳ ᱠᱚᱫᱚ ᱟᱞᱚᱯᱮ ᱟᱲᱟᱜ ᱛᱟᱵᱚᱱᱟ ᱥᱳᱥᱟᱞ ᱢᱤᱰᱤᱭᱟ ᱛᱟᱞᱟ ᱛᱮᱫᱚ, ᱡᱮᱦᱮᱛᱩ ᱥᱮᱞᱤᱵᱨᱤᱴᱤ ᱠᱟᱱᱟ ᱯᱮ᱾ ᱟᱯᱮ ᱧᱮᱞᱛᱮ ᱚᱠᱚᱭ ᱠᱚ ᱛᱟᱨ ᱦᱟᱨᱟᱜ ᱠᱟᱱ ᱜᱮᱭᱟ ᱠᱚ, ᱚᱠᱚᱭ ᱠᱚ ᱛᱟᱨ ᱱᱚᱣᱟ ᱞᱟᱭᱤᱱ ᱛᱮ ᱦᱤᱡᱩᱜ ᱥᱟᱱᱟᱭᱮᱫ ᱠᱚᱣᱟ, ᱟᱯᱮᱭᱟᱜ ᱱᱚᱝᱠᱟ ᱠᱟᱹᱢᱤ ᱦᱚᱨᱟ ᱧᱮᱞᱛᱮ ᱩᱱᱠᱩ ᱫᱟᱹᱲ ᱟᱠᱚ ᱟᱹᱰᱤ ᱥᱟᱺᱜᱤᱧ, 50 ᱠᱤᱞᱳᱢᱤᱴᱟᱨ ᱜᱟᱱ ᱠᱚ ᱫᱟᱹᱲᱟ ᱟᱯᱮᱭᱟᱜ ᱠᱟᱹᱢᱤ ᱦᱚᱨᱟ ᱧᱮᱞᱛᱮ᱾ ᱛᱚ ᱦᱮᱱᱟᱜ ᱜᱮᱭᱟ, ᱥᱚᱢᱚᱭ ᱦᱮᱱᱟᱜ ᱜᱮᱭᱟ, ᱚᱠᱛᱚ ᱢᱮᱱᱟᱜ ᱜᱮᱭᱟ, ᱥᱩᱫᱷᱨᱟᱹᱜ ᱠᱷᱟᱱ ᱯᱮ ᱟᱹᱰᱤ ᱵᱮᱥ ᱠᱟᱛᱷᱟ, ᱟᱨ ᱡᱩᱫᱤ ᱵᱟᱯᱮ ᱥᱩᱫᱷᱨᱟᱹᱜᱼᱟ, ᱟᱫᱚ ᱚᱠᱚᱭ ᱥᱩᱫᱷᱨᱟᱹᱣ ᱯᱮᱭᱟ? ᱚᱱᱟ ᱠᱷᱟᱹᱛᱤᱨ ᱱᱚᱣᱟ ᱠᱟᱛᱷᱟ ᱨᱮᱫᱚ ᱟᱞᱚᱯᱮ ᱟᱹᱲᱤᱥᱚᱜ ᱛᱟᱵᱚᱱᱟ, ᱠᱟᱹᱴᱤᱡ ᱛᱟᱞᱟᱝ ᱥᱩᱫᱷᱨᱟᱹᱜ ᱵᱟᱠᱷᱨᱟ ᱱᱚᱣᱟ ᱠᱟᱛᱷᱟ ᱠᱚᱧ ᱞᱟᱹᱭ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱥᱟᱱᱟᱢ ᱫᱤᱥᱚᱢ ᱦᱚᱲ ᱴᱷᱮᱱ ᱱᱤᱱᱟᱹᱜ ᱨᱤᱠᱩᱭᱮᱥᱴ ᱛᱟᱦᱮᱱ ᱠᱟᱱᱟ, ᱠᱟᱹᱴᱤᱡ ᱛᱟᱞᱟᱝ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱛᱤᱱᱟᱹᱜ ᱵᱮᱥᱚᱜ ᱠᱟᱱᱟ, ᱛᱤᱱᱟᱹᱜ ᱵᱟᱹᱲᱤᱡᱚᱜ ᱠᱟᱱᱟ, ᱪᱮᱫᱟᱜ ᱥᱮ ᱡᱷᱚᱛᱚ ᱦᱚᱲᱟᱜ ᱨᱟᱭ ᱟᱹᱰᱤ ᱤᱢᱯᱚᱨᱴᱟᱱᱴ ᱜᱮᱭᱟ᱾ ᱟᱯᱮ ᱡᱩᱫᱤ ᱴᱷᱤᱠ ᱨᱟᱭ ᱯᱮ ᱮᱢᱟ, ᱦᱩᱭ ᱫᱟᱲᱮᱭᱟᱜᱼᱟ ᱱᱩᱠᱩ ᱡᱟᱦᱟᱸᱭ ᱠᱚ ᱱᱚᱝᱠᱟ ᱠᱚ ᱠᱟᱹᱢᱤ ᱠᱟᱜᱼᱟ, ᱟᱜᱟᱢ ᱫᱤᱱ ᱨᱮ ᱱᱚᱝᱠᱟᱱᱟᱜ ᱵᱟᱠᱚ ᱠᱟᱹᱢᱤᱭᱟ᱾ ᱚᱱᱟ ᱦᱩᱭᱩᱜ ᱠᱟᱱᱟ ᱠᱟᱛᱷᱟ᱾ ᱢᱟ ᱮᱱᱠᱷᱟᱱ ᱱᱚᱣᱟ ᱵᱷᱤᱰᱤᱭᱳ ᱫᱚᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾